ᱵᱟᱝ ᱜᱮᱭᱟ᱾ ᱟᱫᱚ ᱪᱮᱞᱮ ᱫᱚᱭ ᱢᱮᱱᱮᱜᱼᱟᱭ? ᱫᱮᱱ ᱵᱚᱨᱚ ᱛᱮᱢᱟ ᱞᱟᱝ ᱦᱮᱡ ᱟᱠᱟᱱᱟ ᱢᱮᱱᱮᱜᱼᱟ᱾ ᱱᱩᱭ ᱚᱱᱟ ᱜᱩᱛᱤ ᱞᱟᱝ ᱫᱚᱦᱚ ᱞᱮᱠᱷᱟᱱ ᱠᱚ ᱩᱱᱠᱩ ᱵᱮᱥ ᱜᱮ ᱞᱟᱝ ᱦᱮᱡ ᱠᱮᱫᱟ᱾ ᱭᱟ, ᱤᱧ ᱪᱮᱞᱮ ᱞᱮᱠᱟ ᱜᱩᱛᱤ ᱞᱟᱝ ᱢᱮᱛᱟᱣᱟᱹᱧᱟ, ᱡᱚᱛᱚ ᱠᱚ ᱦᱮᱡ ᱟᱠᱟᱱᱟ᱾ ᱜᱚᱢᱠᱮ ᱞᱟᱝ ᱧᱮᱞ ᱞᱟᱝᱟ ᱠᱮᱫᱮᱭᱟ᱾ ᱵᱩᱡᱷᱟᱹᱣ ᱞᱟᱝᱟ ᱠᱮᱫᱮᱭᱟ ᱢᱮᱱᱮᱜᱼᱟ᱾ ᱦᱳᱭ, ᱢᱮᱱᱮᱜᱼᱟ᱾ ᱟᱭ ᱢᱩᱱᱤ ᱠᱚ ᱞᱟᱝ ᱫᱚᱦᱚ ᱵᱟᱦᱟ ᱪᱟᱵᱟᱜ ᱠᱟᱱᱟ᱾ ᱚᱠᱟ ᱞᱮᱠᱟᱛᱮ? ᱦᱮᱸ? ᱱᱤᱛᱚᱜ ᱢᱮᱱᱟᱜ ᱠᱟᱜ ᱛᱮ ᱴᱟᱴᱠᱟ ᱠᱚ ᱢᱮᱱᱮᱜᱼᱟ᱾ ᱱᱤᱛᱚᱜ ᱢᱟ ᱱᱚᱜᱼᱚᱭ ᱥᱮᱫᱟᱭ ᱡᱩᱜᱽ ᱠᱚᱨᱮ ᱠᱷᱚᱱ ᱢᱟ ᱱᱟᱥᱮᱱᱟᱜ ᱢᱟ ᱵᱚᱫᱚᱞ ᱟᱠᱟᱱ ᱜᱮᱭᱟ, ᱚᱱᱠᱟᱭᱮᱜᱼᱟᱭ᱾ ᱦᱳᱭ᱾ ᱚᱸᱰᱮ ᱠᱷᱟᱛᱨᱟ ᱠᱚ ᱡᱚᱢᱟᱣᱮᱫᱼᱟ ᱪᱮ ᱵᱟᱝ? ᱦᱮᱸ? ᱦᱳᱭ᱾ ᱟᱫᱚ ᱩᱱᱠᱩ ᱡᱮᱛᱮ ᱵᱮᱲᱮ ᱢᱮᱱ ᱠᱮᱫ ᱠᱷᱟᱱ, किसके साथ? आए हैं, छह जन। बाद बाकी लोग लगता है। साड़िया पी रहा हूँ। ᱵᱟᱝ ᱫᱚ ᱟᱸᱡᱚᱢᱚᱜ ᱠᱟᱱᱟ, ᱪᱮᱫ ᱦᱚᱸ ᱞᱟᱹᱭ ᱵᱟᱝ ᱟᱸᱡᱚᱢᱚᱜ ᱠᱟᱱᱟ᱾ ᱫᱤᱥᱟᱹ ᱫᱤᱥᱟᱹ ᱨᱮ᱾ ᱯᱮᱢᱟ᱾ ᱦᱮᱸ᱾ ᱪᱮᱫ ᱮᱢ ᱟᱸᱡᱚᱢᱮᱫᱼᱟ? ᱚᱱᱟ ᱫᱚ ᱵᱟᱹᱵᱤᱱ ᱟᱸᱡᱚᱢᱮᱫᱼᱟ? ᱚᱱᱟ ᱫᱚ ᱫᱷᱤᱱᱟᱹᱝ᱾ ᱚᱱᱟ ᱵᱤᱱ ᱤᱭᱟᱹᱭᱟ᱾ ᱮᱠᱫᱚᱢ ᱢᱚᱴᱟᱢᱩᱴᱤ ᱯᱷᱟᱹᱜᱩᱱ ᱥᱟᱞᱟᱜ ᱠᱤᱱ ᱡᱚᱴᱟᱣ ᱞᱮᱱᱟ᱾ ᱴᱷᱤᱠ ᱤᱱᱟᱹ ᱥᱤᱸᱜᱟᱹᱲ ᱵᱮᱲᱟ, ᱥᱤᱸᱜᱟᱹᱲ ᱫᱟᱠᱟ ᱡᱚᱢ ᱵᱟᱲᱟ᱾ ᱟᱫᱚ ᱪᱮᱫ ᱞᱮᱠᱟ ᱩᱱᱤ ᱨᱟᱹᱡᱩ ᱠᱤᱱ ᱢᱮᱱᱟ ᱚᱱᱟ ᱠᱟᱛᱷᱟ ᱵᱤᱱ ᱟᱸᱡᱚᱢᱟ᱾ ᱫᱷᱩᱱ ᱫᱷᱩᱱ ᱜᱮ ᱧᱮᱞ ᱟᱲᱟᱜ ᱠᱟᱱᱟ ᱵᱟᱝ? ᱟᱫᱚᱭ ᱢᱮᱛᱟᱭ ᱠᱟᱱᱟ, "ᱮ ᱯᱷᱟᱹᱜᱩ ᱫᱟᱫᱟ, ᱮ ᱯᱷᱟᱹᱜᱩ ᱫᱟᱫᱟ," ᱟᱫᱚᱭ ᱢᱮᱛᱟᱭ ᱠᱟᱱᱟ, "ᱛᱮᱦᱮᱧ ᱤᱧ ᱯᱟᱨᱮ ᱛᱮ ᱵᱟᱹᱞᱤᱧ ᱠᱚᱞ ᱠᱟᱫᱮᱭᱟ," ᱢᱮᱱᱮᱜᱼᱟ᱾ ᱮᱭ ᱢᱮᱛᱟᱭ ᱠᱟᱱᱟ, "ᱤᱧ ᱚᱠᱚᱭᱟᱢ ᱡᱚᱴᱟᱣ ᱠᱮᱫᱮᱭᱟ?" ᱟᱫᱚᱭ ᱢᱮᱛᱟᱭ ᱠᱟᱱᱟ ᱩᱱᱤ ᱠᱤᱥᱟᱹᱬ ᱚᱲᱟᱜ ᱨᱤᱧ ᱢᱮᱛᱟᱭ ᱠᱟᱱᱟ, ᱩᱱᱤ ᱤᱭᱟᱹ ᱪᱮᱫ ᱟᱨ ᱵᱟᱹᱱᱩᱜᱼᱟ? ᱦᱮᱸ, ᱦᱮᱸ, ᱛᱟᱦᱮᱸ ᱞᱮᱱ ᱛᱟᱦᱮᱸ ᱫᱚ᱾ ᱟᱪᱪᱷᱟ, ᱴᱷᱤᱠ ᱜᱮᱭᱟ, ᱵᱚᱞᱚ ᱢᱟ ᱚᱱᱠᱟᱭᱮᱜᱼᱟᱭ᱾ ᱨᱟᱹᱯᱩᱫ ᱥᱮᱫᱟᱭ ᱵᱟᱭ ᱛᱟᱦᱮᱸ ᱞᱮᱱᱟ, ᱞᱟᱭᱤᱴ ᱯᱷᱟᱭᱤᱴ ᱵᱟᱭ ᱛᱟᱦᱮᱸ ᱞᱮᱱ ᱛᱟᱵᱚᱱ᱾ ᱦᱮᱸ, ᱟᱨ ᱵᱟᱹᱱᱩᱜ ᱫᱚ᱾ ᱦᱮᱸ? ᱟᱨ ᱫᱚ ᱵᱟᱹᱱᱩᱜ ᱫᱚ᱾ ᱴᱷᱤᱠ ᱱᱚᱝᱠᱟ ᱠᱤᱱ ᱪᱟᱞᱟᱣ ᱟᱠᱟᱱ᱾ ᱟᱨ ᱫᱚ ᱵᱟᱹᱱᱩᱜ ᱫᱚ, ᱦᱟᱲᱟᱢ ᱦᱟᱲᱟᱢ ᱫᱚ᱾ ᱴᱚᱞᱟ ᱨᱮᱠᱚ ᱫᱤᱠᱩ ᱵᱟᱯᱞᱟ ᱞᱮᱣᱟ ᱟᱠᱟᱱᱟ, ᱥᱮᱛᱟ ᱵᱟᱯᱞᱟ ᱟᱠᱟᱱᱟ ᱠᱚ᱾ ᱥᱮᱛᱟ ᱵᱟᱯᱞᱟ ᱟᱠᱟᱱ ᱠᱷᱟᱱ ᱠᱚ, ᱟᱫᱚ ᱫᱮᱱ ᱜᱮ ᱟᱭᱳ ᱫᱚ ᱮᱠᱫᱚᱢ ᱚᱱᱮ ᱡᱚᱲ ᱚᱡᱚᱜ ᱠᱚ ᱤᱫᱤ ᱞᱮᱣᱲᱟ ᱞᱮᱫᱮᱭᱟ ᱛᱟᱦᱮᱸᱫ᱾ ᱤᱫᱤ ᱞᱮᱫ ᱠᱤᱱᱟ ᱠᱚ ᱛᱟᱯᱟᱢ᱾ ᱢᱟᱦᱛᱚ ᱠᱩᱲᱤ ᱞᱮᱠᱟ ᱵᱚᱱ ᱮᱠᱫᱚᱢ ᱟᱹᱰᱤ ᱱᱟᱦᱟᱜ ᱠᱚᱛᱮ ᱜᱟᱨ ᱟᱠᱟᱱ ᱮᱢᱟᱱ ᱟᱠᱟᱱ᱾ ᱜᱟᱨ ᱟᱰᱟᱣ ᱟᱠᱟᱱᱟ᱾ ᱵᱟᱡᱚᱠ ᱠᱚ ᱦᱚᱨᱚᱜ ᱟᱰᱟᱣ ᱟᱠᱟᱱ᱾ ᱦᱳᱭ᱾ ᱮᱢᱚᱱ ᱟᱵᱚᱱ ᱵᱟᱡᱚᱠ ᱠᱚ ᱦᱚᱨᱚᱜ᱾ ᱵᱟᱡᱚᱠ ᱠᱚ ᱡᱮᱛᱮ ᱵᱮᱲᱮ ᱦᱚᱨᱚᱜ ᱟᱠᱟᱫ ᱟᱭ, ᱚᱱᱠᱟ ᱜᱮ ᱛᱟᱭᱱᱚᱢ᱾ ᱟᱨ ᱩᱱᱤ ᱦᱚᱯᱚᱱ ᱮᱨᱟ ᱛᱟᱢᱟ ᱮᱠᱞᱟ ᱵᱟᱲᱚ ᱜᱮ ᱮᱠᱫᱚᱢ ᱚᱱᱟ ᱟᱡ ᱥᱩᱨ ᱨᱮᱜᱮ ᱜᱤᱛᱤᱡ ᱡᱚᱲᱟᱭᱮᱭᱟᱭ᱾ ᱟᱫᱚ ᱩᱫᱽᱜᱟᱹᱨ ᱫᱤᱱ ᱠᱟᱛᱷᱟ ᱠᱟᱱᱟ ᱟᱯᱚᱧ᱾ ᱟᱪᱪᱷᱟ᱾ ᱮᱠᱫᱚᱢ ᱫᱩᱣᱟᱹᱨ ᱥᱟᱢᱟᱝ ᱨᱮ ᱠᱤᱱ ᱜᱤᱛᱤᱡ ᱟᱠᱟᱱᱟ᱾ ᱦᱮᱸ᱾ ᱵᱮᱱ ᱜᱮ ᱵᱟᱭ ᱩᱭᱦᱟᱹᱨᱟ᱾ ᱦᱳᱭ᱾ ᱦᱤᱡᱩᱜ ᱫᱟᱫᱟ ᱠᱤᱱ ᱢᱮᱱ ᱟᱠᱟᱫᱮ, ᱦᱤᱡᱩᱜ ᱢᱮ ᱢᱮᱱᱛᱮ᱾ ᱦᱤᱡᱩᱜ ᱢᱮ ᱢᱮᱱᱛᱮ᱾ ᱮᱠᱫᱚᱢ ᱚᱱᱟ ᱥᱤᱞᱯᱤᱧ ᱫᱚ ᱮᱠᱫᱚᱢ ᱞᱟᱲᱟᱜ ᱡᱚᱲᱟ ᱟᱠᱟᱫ᱾ ᱞᱟᱲᱟᱜ ᱟᱠᱟᱫ᱾ ᱞᱟᱲᱟᱜ ᱦᱤᱡ ᱡᱚᱲᱟ ᱟᱠᱟᱫ᱾ ᱢᱤᱫ ᱯᱟᱥᱴᱟ᱾ ᱦᱳᱭ, ᱢᱤᱫ ᱯᱟᱥᱴᱟ ᱞᱟᱲᱟᱜ ᱟᱠᱟᱫ᱾ ᱟᱪᱪᱷᱟ᱾ ᱟᱫᱚ ᱯᱚᱴᱨᱟ ᱵᱩ ᱡᱮᱛᱮ ᱵᱮᱲᱮ ᱞᱟᱲᱟᱜ ᱟᱠᱟᱫ ᱠᱷᱟᱱ ᱛᱟᱭᱚᱢ ᱫᱚ ᱥᱟᱨᱟ ᱥᱮᱫ ᱮᱱᱠᱷᱟᱱ ᱥᱟᱨᱟ ᱠᱤᱱ ᱪᱟᱞᱟᱣ ᱟᱠᱟᱱ ᱛᱮ ᱠᱩᱢᱵᱽᱲᱩ᱾ ᱚᱱᱠᱟᱱ ᱵᱮᱲᱟ ᱨᱮ ᱟᱫᱚ ᱠᱤᱱ ᱵᱚᱞᱚ ᱟᱠᱟᱱᱟ᱾ ᱵᱚᱞᱚ ᱜᱚᱲᱚ ᱢᱟ ᱫᱚ᱾ ᱜᱚᱲᱚ ᱟᱹᱜᱩ ᱢᱮ᱾ ᱜᱚᱲᱚ ᱧᱚᱜ᱾ ᱮᱠᱞᱟ ᱜᱮ? ᱦᱮᱸ? ᱮᱠᱞᱟ ᱜᱮ? ᱵᱟ᱾ ᱚᱠᱟ ᱵᱮᱱ ᱥᱮᱱᱚᱜ ᱠᱟᱱᱟ? ᱫᱩ ᱥᱮᱱ ᱦᱤᱡᱩᱜ ᱵᱮᱱ᱾ ᱯᱩᱨᱟᱹ ᱮᱠᱫᱚᱢ ᱯᱩᱨᱟᱹ ᱴᱟᱭᱤᱴ᱾ ᱯᱩᱨᱟᱹ ᱠᱚᱲᱠᱚᱲ᱾ ᱮᱢᱚᱱ ᱛᱤᱸᱜᱩ ᱟᱠᱟᱱᱟ ᱯᱩᱨᱟᱹ ᱠᱮᱴᱮᱡ᱾ ᱟᱹᱰᱤ ᱱᱟᱯᱟᱭ ᱧᱮᱞᱚᱜᱼᱟ ᱠᱩᱲᱤ ᱡᱟᱸᱜᱟ ᱫᱚ ᱵᱟᱭ ᱞᱟᱹᱭᱟ᱾ ᱟᱨ ᱛᱤᱱᱟᱹᱜ ᱜᱷᱟᱹᱲᱤᱡ ᱠᱟᱠᱚ ᱠᱚᱭᱟ? ᱟᱨ ᱠᱚᱲᱟ ᱧᱮᱞᱚᱜ ᱠᱟᱱ ᱛᱟᱢ᱾ ᱟᱨ ᱛᱤᱱᱟᱹᱜ ᱜᱷᱟᱹᱲᱤᱡ ᱠᱚ ᱠᱮᱸ ᱠᱚᱭᱟ? 8ᱴᱟ 9ᱴᱟ ᱫᱷᱟᱹᱵᱤᱡ ᱠᱚ ᱤᱭᱟᱹᱭᱟ᱾ ᱦᱮᱸ? 8ᱴᱟ 9ᱴᱟ ᱫᱷᱟᱹᱵᱤᱡ ᱠᱚ ᱤᱭᱟᱹᱭᱟ᱾ ᱮᱱᱠᱷᱟᱱ ᱫᱚ ᱥᱮᱱ ᱦᱤᱡᱩᱜ ᱟᱹᱧ ᱞᱮᱲᱟ᱾ ᱚᱱᱟ ᱫᱚ ᱫᱚᱦᱲᱟᱧ ᱤᱭᱟᱹᱭᱟ᱾ ᱵᱮᱨᱮᱫ ᱵᱟᱠᱷᱟᱱ ᱫᱚ ᱪᱤᱠᱟ ᱵᱟᱭ ᱵᱮᱨᱮᱫᱟ? ᱚᱲᱟᱜ ᱤᱧ ᱥᱮᱱ ᱦᱤᱡᱩᱜᱼᱟ ᱞᱮᱲᱟ᱾ ᱤᱧᱤᱡ ᱦᱟᱲᱟᱢ ᱫᱚᱭ ᱵᱟᱝ ᱠᱟᱱᱟ᱾ ᱯᱷᱟᱸᱫᱟ ᱞᱮᱫᱟᱭ᱾ ᱠᱷᱟᱹᱞᱤ ᱤᱧ ᱫᱚ ᱯᱟᱨᱣᱟ ᱦᱟᱲᱟᱢ ᱠᱟᱱᱟᱭ, ᱪᱟᱸᱫᱚ ᱠᱤᱱ ᱦᱮᱡ ᱟᱲᱚ᱾ ᱢᱟ ᱞᱟᱹᱭ ᱢᱮ ᱠᱟᱹᱴᱤᱡ᱾ ᱦᱮᱸ᱾ ᱫᱟᱹᱲ ᱠᱟᱭ, ᱫᱟᱹᱲ ᱠᱟᱭ᱾ ᱟᱹᱰᱤ ᱥᱮᱱ ᱛᱟᱲᱟᱢ ᱫᱟᱹᱲ ᱠᱟᱛᱮ ᱛᱟᱲᱟᱢ ᱢᱮᱱᱟᱭᱟ᱾ ᱦᱮᱸ᱾ ᱪᱚᱞ, ᱪᱚᱞ, ᱪᱚᱞ᱾ ᱪᱟᱞᱟᱜ ᱢᱮ, ᱯᱷᱮᱸᱠ ᱩᱰᱮ᱾ ᱴᱷᱟᱹᱠᱩᱨ ᱫᱮᱭᱟ ᱛᱤᱱᱟᱹᱜ ᱥᱟᱺᱜᱤᱧ ᱨᱮ ᱢᱮᱱᱟᱭᱟ ᱢᱟᱱᱚ? ᱚᱠᱟ ᱚᱲᱟᱜ ᱨᱮ ᱢᱮᱱᱟᱭᱟ? ᱩᱱᱤ ᱦᱟᱲᱟᱢ ᱟᱹᱠᱤᱱ ᱫᱩᱯᱲᱩᱵ ᱛᱟᱨᱟ ᱠᱟᱫᱮ ᱮᱠᱫᱚᱢ ᱫᱩᱣᱟᱹᱨ ᱥᱩᱨ ᱨᱮ ᱜᱤᱛᱤᱡ ᱢᱟ᱾ ᱩᱱᱤ ᱦᱟᱲᱟᱢ ᱫᱚ ᱢᱤᱫᱴᱟᱝ ᱠᱟᱹᱲᱯᱩ ᱴᱷᱮᱸᱜᱟ ᱥᱟᱵ ᱠᱟᱛᱮ ᱮᱠᱫᱚᱢ ᱛᱟᱭᱱᱚᱢ ᱚᱱᱟ ᱫᱟᱜ ᱨᱮ ᱯᱟᱥᱮ ᱚᱰᱚᱠ ᱫᱩᱣᱟᱹᱨ ᱫᱚ ᱱᱚᱝᱠᱟ ᱞᱟᱝ ᱫᱩᱲᱩᱵ ᱚᱰᱚᱠ ᱠᱟᱱᱟ ᱚᱱᱟ ᱯᱤᱸᱰᱟᱹ ᱨᱮ᱾ ᱫᱩᱲᱩᱵ ᱞᱮᱲᱟ ᱟᱠᱟᱱᱟᱭ᱾ ᱫᱩᱲᱩᱵ ᱠᱟᱱᱟᱭ ᱡᱮᱛᱮ ᱵᱮᱲᱮ ᱚᱠᱚᱭ ᱞᱮᱲᱟᱭ ᱢᱮᱱᱮᱜᱼᱟ? ᱨᱟᱹᱡᱩ ᱢᱟ ᱫᱟᱹᱲ ᱠᱮᱜᱼᱟ ᱥᱟᱺᱜᱤᱧ᱾ ᱥᱟᱺᱜᱤᱧ᱾ ᱟᱨ ᱯᱷᱟᱹᱜᱩ ᱠᱟᱲᱟ ᱫᱚ ᱫᱤᱱ ᱫᱮᱲ ᱠᱩᱢᱵᱽᱲᱩ ᱯᱟᱹᱨᱠᱟᱹᱣ ᱫᱚ ᱮᱠᱫᱚᱢ ᱩᱱᱤ ᱫᱚ ᱠᱩᱸᱫᱽᱨᱤ ᱡᱷᱟᱴᱟ ᱠᱟᱱᱟ ᱩᱱᱠᱩᱣᱟᱜ᱾ ᱢᱟᱹᱡᱷᱤ ᱯᱟᱨᱜᱟᱱᱟ ᱦᱟᱲᱟᱢᱮ ᱦᱮᱡ ᱟᱠᱟᱱᱟ᱾ ᱡᱮᱛᱮ ᱵᱮᱲᱮ ᱯᱚᱴᱨᱟ ᱵᱟᱹᱵᱩ᱾ ᱦᱮᱸ᱾ ᱯᱷᱟᱹᱜᱩ ᱢᱟᱭ ᱩᱠᱩ ᱚᱰᱚᱠ ᱟᱠᱟᱱᱟ ᱠᱩᱸᱫᱽᱨᱤ ᱡᱷᱟᱴᱟ ᱨᱮ᱾ ᱦᱟᱭ᱾ ᱮᱠᱫᱚᱢ ᱧᱮᱞ ᱠᱟᱱᱟ ᱱᱚᱝᱠᱟ ᱫᱩᱲᱩᱵ ᱚᱰᱚᱠ ᱟᱠᱟᱱᱟ᱾ ᱫᱩᱲᱩᱵ ᱚᱰᱚᱠ ᱟᱠᱟᱱᱟᱭ᱾ ᱟᱹᱰᱤ ᱜᱷᱟᱹᱲᱤᱡ ᱨᱮ ᱮᱠᱫᱚᱢ ᱫᱮᱡ ᱚᱰᱚᱠ ᱟᱠᱟᱱ ᱜᱮᱭᱟ᱾ ᱟᱫᱚ ᱢᱟᱹᱡᱷᱤ ᱵᱟᱵᱟ ᱠᱮ ᱪᱮᱫ ᱮ ᱪᱤᱠᱟ ᱠᱮᱜᱼᱟ? ᱚᱠᱚᱭ ᱠᱟᱱᱟ ᱢᱮᱱᱟ ᱱᱩᱱᱟᱹᱜ ᱪᱮᱫ ᱠᱚ ᱢᱮᱱᱟ ᱱᱩᱱᱟᱹᱜ ᱤᱭᱟᱹ ᱵᱟᱞᱟ ᱢᱮᱱᱟ ᱫᱤᱞ ᱵᱟᱞᱟ᱾ ᱫᱤᱞ ᱵᱟᱞᱟ ᱠᱟᱱᱟ ᱚᱠᱚᱭ? ᱚᱠᱚᱭ ᱫᱮᱲᱟ ᱵᱟᱞᱟ ᱠᱟᱱᱟ? ᱫᱟᱜ ᱡᱚᱢᱟᱜ ᱩᱥᱩᱨ ᱟᱲᱟᱜ ᱠᱟᱫᱟ ᱤᱭᱟᱹ ᱢᱟ ᱩᱱᱤ ᱦᱟᱲᱟᱢ ᱢᱟ᱾ ᱩᱱᱤ ᱦᱟᱲᱟᱢ᱾ ᱥᱚᱧᱡᱤᱛ ᱵᱟᱵᱟ᱾ ᱦᱳᱭ᱾ ᱛᱟᱦᱞᱮ ᱮᱴᱟᱜ ᱥᱮᱫ ᱦᱟᱯᱮ ᱥᱮ ᱢᱮᱱᱮᱜᱼᱟ᱾ ᱮᱴᱟᱜ ᱥᱮᱫ ᱛᱟᱭᱚᱢ ᱠᱚᱭᱚᱜ ᱠᱟᱛᱮ ᱮᱠᱫᱚᱢ ᱢᱚᱡᱽ ᱛᱮ ᱚᱰᱚᱠ ᱤᱫᱤᱭᱮᱜᱼᱟ᱾ ᱵᱟᱭ ᱫᱷᱚᱨᱟ ᱠᱟᱫᱮᱭᱟ ᱢᱮᱱᱟ ᱯᱷᱟᱹᱜᱩ᱾ ᱫᱷᱚᱨᱟ ᱠᱟᱛᱮ ᱦᱟᱸᱜ ᱫᱟᱜ ᱟᱭ ᱠᱟᱱᱟ᱾ ᱮᱠᱫᱚᱢ ᱱᱚᱝᱠᱟ ᱫᱟᱜ ᱠᱟᱱᱟ, ᱮᱠᱫᱚᱢ ᱵᱚᱦᱚᱜ ᱨᱮ ᱯᱚᱠ ᱠᱚᱨᱮ ᱫᱟᱜ᱾ ᱟᱨ ᱱᱚᱰᱮ ᱦᱚᱸ ᱯᱚᱠ ᱠᱚᱨᱮ ᱫᱟᱜ᱾ ᱫᱟᱜ ᱠᱟᱱᱟ, ᱦᱮᱸ᱾ ᱟᱫᱚ ᱯᱚᱴᱟ ᱵᱟᱹᱵᱩ, ᱵᱟᱭ ᱟᱸᱡᱚᱢᱚᱜ ᱠᱟᱱᱟ ᱵᱟᱝ ᱪᱮᱫ ᱦᱚᱸ᱾ ᱩᱱᱤ ᱦᱟᱲᱟᱢ ᱠᱟᱱ ᱫᱚ ᱩᱱᱤ ᱠᱩᱲᱤᱭᱟᱜ ᱞᱟᱹᱜᱤᱫ᱾ ᱫᱟᱜ ᱟᱸᱡᱚᱢ ᱢᱮ᱾ ᱦᱮᱸ, ᱞᱟᱹᱭ ᱢᱮ᱾ ᱨᱟᱡᱩ ᱠᱮ ᱟᱹᱰᱤ ᱥᱟᱺᱜᱤᱧ ᱩᱭᱦᱟᱹᱨ ᱠᱟᱛᱮ ᱨᱮ ᱨᱩᱣᱟᱹᱲ ᱠᱟᱱ᱾ ᱪᱮᱫ ᱞᱮᱠᱟ ᱠᱟᱛᱷᱟᱭ ᱢᱮᱱᱟ, ᱚᱱᱟ ᱠᱟᱛᱷᱟ ᱫᱚ ᱟᱸᱡᱚᱢ ᱢᱮ᱾ ᱦᱟᱯᱮ ᱥᱮ, ᱛᱤᱸᱜᱩ ᱞᱮᱱ ᱢᱮ᱾ ᱱᱚᱣᱟ ᱫᱤᱥᱚᱢ ᱨᱮᱫᱚ ᱚᱠᱚᱭᱟᱜ ᱞᱚᱡ ᱥᱮᱬᱟ ᱛᱟᱦᱮᱱᱟ? ᱟᱢᱟᱜ ᱰᱮᱲ ᱠᱟᱛᱷᱟ ᱜᱮ ᱛᱚ᱾ ᱦᱳᱭ᱾ ᱦᱳᱭ᱾ ᱭᱟ, ᱞᱚᱡ ᱠᱚᱫᱚ ᱪᱤᱞᱤ ᱵᱟᱹᱱᱩᱜ, ᱦᱟᱹᱛᱤ ᱠᱚᱣᱟᱜ ᱪᱮ? ᱦᱟᱹᱛᱤ ᱠᱷᱚᱱ ᱟᱨᱦᱚᱸ ᱞᱚᱢᱵᱟ ᱵᱟᱞᱟ ᱟᱨᱦᱚᱸ ᱢᱚᱴᱟ ᱵᱟᱞᱟ ᱛᱟᱦᱮᱱᱟ᱾ ᱪᱤᱞᱤ ᱵᱟᱹᱱᱩᱜᱼᱟ ᱭᱟ? ᱡᱚᱛᱚ ᱠᱷᱚᱱᱟᱜ ᱥᱮᱬᱟ ᱦᱟᱜ ᱫᱚ ᱥᱤᱢ᱾ ᱥᱤᱢ ᱢᱟ? ᱦᱮᱸ᱾ ᱟᱫᱚ ᱦᱚᱸᱛᱚ ᱵᱟᱹᱧ ᱧᱮᱞ ᱟᱠᱟᱫ ᱛᱟᱠᱚᱣᱟ᱾ ᱵᱟᱢ ᱧᱮᱞ ᱟᱠᱟᱫ? ᱟᱞᱮ ᱫᱚ ᱤᱧ ᱵᱟᱵᱟᱭ ᱟᱡ ᱵᱟᱵᱟ ᱛᱮᱞᱮ ᱧᱮᱧᱮᱞ ᱠᱚ ᱠᱟᱱᱟ᱾ ᱥᱮᱫᱟᱭ ᱫᱚ ᱛᱟᱦᱮᱸ ᱞᱮᱱᱟ ᱰᱷᱤᱝᱠᱤ᱾ ᱧᱮᱞ ᱞᱟᱝ ᱯᱮ᱾ ᱟᱨ ᱱᱮᱛᱟᱨ ᱫᱚ ᱢᱤᱞ᱾ ᱦᱳᱭ, ᱢᱤᱞ, ᱠᱚᱨᱮ ᱢᱤᱞ᱾ ᱩᱱ ᱡᱚᱦᱚᱜ ᱦᱩᱲᱩᱭ ᱦᱩᱲᱩᱭ ᱠᱟᱱᱟ ᱩᱱᱤ ᱵᱩᱲᱦᱤ ᱛᱮ᱾ ᱦᱟᱯᱟᱲ, ᱦᱟᱯᱟᱲ, ᱦᱟᱯᱟᱲ᱾ ᱩᱱ ᱡᱚᱦᱚᱜ ᱛᱟᱦᱮᱸ ᱫᱚ ᱥᱤᱢ ᱠᱤᱱ ᱫᱮᱯᱮᱨ ᱠᱟᱱᱟ ᱟᱨ ᱚᱱᱟ ᱛᱤᱞᱤ ᱰᱟᱝ ᱠᱤᱱ ᱞᱚᱴᱟᱭ᱾ ᱠᱟᱹᱰᱤ ᱨᱮ᱾ ᱦᱳᱭ, ᱦᱩᱲᱩ ᱨᱮᱱᱟᱜ᱾ ᱩᱱᱠᱤᱱ ᱵᱤᱫᱷᱣᱟ ᱥᱤᱢ ᱦᱚᱸ ᱢᱟᱭᱟ ᱠᱤᱱ ᱫᱮᱯᱮᱨᱮ ᱠᱟᱱᱟ᱾ ᱢᱟ ᱚᱸᱰᱮ ᱠᱷᱚᱱ ᱫᱟᱹᱲ ᱥᱮᱱᱚᱜ ᱢᱮ᱾ ᱚᱱᱟ ᱠᱤᱪᱨᱤᱡ ᱛᱮ ᱢᱟᱰ ᱞᱟᱜ ᱧᱟᱢ᱾ ᱞᱚᱡ ᱨᱮ ᱩᱛᱟᱹᱨ ᱢᱟᱱ ᱧᱟᱢ ᱠᱮᱫᱟ᱾ ᱞᱚᱡ ᱨᱮ ᱩᱛᱟᱹᱨ᱾ ᱞᱚᱡ ᱮ ᱢᱟᱰ ᱧᱩᱨ ᱠᱟᱫᱟ᱾ ᱚᱱᱟᱛᱮ ᱟᱵᱚ ᱱᱮᱛᱟᱨ ᱵᱚ ᱢᱮᱱᱟ, ᱢᱟ ᱵᱮᱨᱮᱫ ᱢᱮ, ᱥᱤᱢ ᱠᱚ ᱨᱟᱜ ᱜᱮᱭᱟ᱾ ᱥᱤᱢ ᱫᱚ ᱵᱟᱠᱚ ᱨᱟᱜ᱾ ᱥᱤᱢ ᱫᱚ ᱚᱱᱟ ᱫᱚᱠᱚ ᱠᱩᱠᱞᱤᱭᱟ᱾ ᱦᱳᱭ᱾ ᱟᱯᱮ ᱚᱲᱟᱜ ᱨᱮ ᱜᱤᱫᱟᱹᱨ ᱠᱚ ᱟᱫᱚᱜ ᱜᱮᱭᱟ᱾ ᱪᱮᱞᱮ ᱧᱟᱢ ᱠᱮᱭᱟ ᱯᱮ? ᱟᱞᱮ ᱚᱲᱟᱜ ᱨᱮᱜᱮ ᱠᱚ ᱢᱮᱱᱟ, ᱵᱟᱝᱟ᱾ ᱵᱟᱝ ᱜᱮ᱾ ᱞᱚᱡ ᱠᱷᱟᱹᱛᱤᱨ ᱦᱚᱸ ᱠᱚ ᱨᱟᱜᱟ᱾ ᱦᱳᱭ᱾